ᱡᱚᱛᱚ ᱠᱚ ᱥᱟᱹᱜᱩᱱ ᱡᱚᱦᱟᱨ᱾ ᱫᱮᱞᱟ ᱛᱮᱦᱮᱧᱟᱜ ᱮᱯᱤᱥᱳᱰ ᱨᱮᱫᱚ ᱵᱚᱱ ᱧᱮᱞᱟ ᱟᱵᱚ ᱥᱟᱱᱛᱟᱲ ᱥᱟᱶᱛᱟ ᱨᱮ ᱥᱟᱹᱜᱩᱱ ᱵᱟᱯᱞᱟ ᱨᱮ ᱵᱟᱹᱦᱩ ᱟᱨ ᱡᱟᱶᱟᱭ ᱟᱧᱪᱟᱨ ᱞᱩᱜᱽᱲᱤᱡ ᱪᱮᱫᱟᱜ ᱠᱚ ᱛᱚᱞ ᱛᱟᱠᱚᱣᱟ᱾ ᱛᱟᱦᱞᱮ ᱵᱟᱹᱦᱩ ᱟᱨ ᱡᱟᱶᱟᱭ ᱥᱟᱹᱜᱩᱱ ᱵᱟᱯᱞᱟ ᱨᱮ ᱟᱧᱪᱟᱨ ᱞᱩᱜᱽᱲᱤᱡ ᱛᱚᱞ ᱨᱮᱭᱟᱜ ᱱᱚᱣᱟ ᱛᱮᱦᱮᱧᱟᱜ ᱮᱯᱤᱥᱳᱰ ᱨᱮᱫᱚ ᱵᱚᱱ ᱵᱟᱲᱟᱭ ᱫᱟᱲᱮᱭᱟᱜᱼᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱵᱚᱱ ᱧᱮᱞᱮᱜᱼᱟ, ᱮᱦᱚᱵ ᱠᱷᱚᱱ ᱥᱮ ᱢᱩᱪᱟᱹᱫ ᱫᱷᱟᱹᱨᱤᱡ ᱧᱮᱞ ᱯᱩᱨᱟᱹᱣ ᱛᱟᱵᱚᱱ ᱯᱮ᱾ ᱟᱨ ᱟᱵᱚᱣᱟᱜ ᱥᱟᱶᱛᱟ ᱨᱮᱭᱟᱝ, ᱟᱵᱚᱣᱟᱜ ᱥᱟᱶᱦᱮᱫ ᱨᱮᱭᱟᱝ ᱠᱟᱛᱷᱟ ᱠᱟᱱᱟ᱾ ᱱᱚᱣᱟ ᱠᱟᱛᱷᱟ ᱦᱚᱛᱮᱛᱮ ᱡᱟᱦᱟᱸᱭ ᱠᱚᱯᱮ ᱵᱟᱲᱟᱭᱮᱫ ᱛᱟᱵᱚᱣᱟ, ᱩᱱᱠᱩ ᱫᱚ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱦᱩᱭ ᱫᱟᱲᱮᱭᱟᱜᱼᱟ ᱵᱟᱝ ᱯᱮ ᱵᱟᱲᱟᱭ ᱛᱟᱵᱚᱣᱟ, ᱩᱱᱠᱩ ᱫᱚ ᱱᱚᱣᱟ ᱵᱷᱤᱰᱤᱭᱳ ᱛᱟᱞᱟ ᱛᱮᱯᱮ ᱵᱟᱲᱟᱭ ᱫᱟᱲᱮᱭᱟᱜᱼᱟ᱾ ᱢᱟ ᱛᱚᱵᱮ, ᱡᱟᱦᱟᱸ ᱥᱟᱹᱜᱩᱱ ᱵᱟᱯᱞᱟ ᱨᱮ ᱥᱤᱸᱫᱽᱨᱟᱹᱫᱟᱱ ᱯᱚᱨᱮ ᱵᱟᱹᱦᱩ ᱟᱨ ᱡᱟᱶᱟᱭ ᱤᱛᱩᱫ ᱥᱤᱸᱫᱩᱨ ᱯᱚᱨᱮ, ᱡᱟᱦᱟᱸ ᱫᱚ ᱯᱩᱨᱩᱵ ᱥᱮᱫ ᱥᱟᱢᱟᱝ ᱠᱟᱛᱮ, ᱵᱮᱨ ᱨᱟᱠᱟᱵ ᱥᱮᱫ ᱥᱟᱢᱟᱝ ᱠᱟᱛᱮ ᱠᱚ ᱛᱤᱸᱜᱩᱭᱮᱫ ᱠᱤᱱᱟ, ᱟᱨ ᱡᱟᱸᱜᱟ ᱫᱟᱜ ᱚᱠᱛᱚ ᱨᱮ ᱥᱮ ᱡᱟᱸᱜᱟ ᱫᱟᱜ ᱯᱚᱨᱮ ᱵᱟᱹᱦᱩᱣᱟᱜ ᱟᱧᱪᱟᱨ ᱞᱩᱜᱽᱲᱤ ᱟᱨ ᱡᱟᱶᱟᱭ ᱠᱚᱲᱟᱣᱟᱜ ᱚᱱᱟ ᱜᱟᱢᱪᱷᱟ ᱞᱩᱜᱽᱲᱤ, ᱚᱱᱟ ᱨᱮᱭᱟᱜ ᱟᱧᱪᱟᱨ ᱠᱚ ᱛᱚᱞ ᱢᱤᱫ ᱛᱟᱠᱚᱣᱟ᱾ ᱛᱟᱦᱞᱮ ᱪᱮᱫᱟᱜ ᱠᱚ ᱛᱚᱞ ᱢᱤᱫ ᱛᱟᱠᱚᱣᱟ? ᱡᱟᱦᱟᱸᱭ ᱠᱚᱫᱚ ᱦᱩᱭ ᱫᱟᱲᱮᱭᱟᱜᱼᱟ ᱵᱚᱱ ᱩᱭᱦᱟᱹᱨ ᱜᱚᱫᱮᱜᱼᱟ, ᱱᱩᱠᱤᱱ ᱫᱚ ᱯᱟᱞᱮᱱ ᱦᱟᱲᱟᱢ ᱵᱩᱲᱦᱤᱭᱮᱱᱟ ᱠᱤᱱ ᱥᱮ ᱠᱤᱱ ᱛᱤᱨᱤ ᱯᱩᱨᱩᱥᱮᱱᱟ, ᱚᱱᱟ ᱠᱷᱟᱹᱛᱤᱨ ᱛᱮ ᱠᱤᱱ ᱟᱧᱪᱟᱨ ᱞᱩᱜᱽᱲᱤ ᱫᱚᱠᱚ ᱛᱚᱞ ᱢᱤᱫ ᱠᱟᱛᱟ ᱠᱚᱣᱟ᱾ ᱛᱟᱦᱞᱮ ᱱᱚᱣᱟ ᱥᱩᱢᱩᱝ ᱠᱟᱛᱷᱟ ᱫᱚ ᱵᱟᱝ ᱠᱟᱱᱟ, ᱱᱚᱣᱟ ᱨᱮᱭᱟᱜ ᱠᱟᱛᱷᱟ ᱫᱚ ᱟᱨᱦᱚᱸ ᱡᱮᱞᱮᱧ ᱫᱷᱟᱨᱟ ᱧᱚᱜ ᱢᱮᱱᱟᱜᱼᱟ, ᱚᱱᱟ ᱠᱷᱟᱹᱛᱤᱨ ᱛᱮ ᱱᱚᱣᱟ ᱵᱷᱤᱰᱤᱭᱳ ᱧᱮᱞ ᱛᱟᱵᱚᱱ ᱯᱮ᱾ ᱯᱟᱹᱦᱤᱞ ᱨᱮᱭᱟᱜ ᱠᱟᱛᱷᱟ ᱠᱟᱱᱟ, ᱢᱤᱫ ᱨᱟᱡᱟ ᱵᱟᱠᱷᱳᱞ ᱨᱮᱱ ᱦᱚᱯᱚᱱ ᱮᱨᱟᱭ ᱛᱟᱦᱮᱸ ᱞᱮᱱᱟᱭ, ᱥᱮ ᱨᱟᱡᱟ ᱦᱚᱯᱚᱱ ᱮᱨᱟᱭ ᱛᱟᱦᱮᱸ ᱞᱮᱱᱟᱭ᱾ ᱩᱱᱤ ᱨᱟᱡᱟ ᱦᱚᱯᱚᱱ ᱮᱨᱟ ᱫᱚ ᱱᱟᱹᱭ ᱛᱮ ᱜᱟᱛᱮ ᱠᱩᱲᱤ ᱠᱚ ᱥᱟᱞᱟᱜ ᱛᱩᱯᱩᱱ ᱮ ᱥᱮᱱ ᱞᱮᱱᱟᱭ᱾ ᱡᱚᱠᱷᱚᱱ ᱩᱢᱩᱜ ᱛᱮ ᱥᱮᱱ ᱮᱱᱟᱭ, ᱢᱮᱱᱠᱷᱟᱱ ᱩᱢᱩᱜ ᱚᱠᱛᱚ ᱨᱮ ᱞᱩᱜᱽᱲᱤᱡ ᱠᱚ ᱡᱟᱦᱟᱸᱭ ᱥᱚᱵᱚᱜ ᱮᱫ ᱛᱟᱦᱮᱱᱟᱭ, ᱚᱱᱟ ᱚᱠᱛᱚ ᱨᱮᱜᱮ ᱪᱮᱛᱟᱱ ᱥᱮᱫ ᱠᱷᱚᱱ ᱢᱤᱫᱴᱮᱡ ᱞᱚᱣᱟ ᱵᱤᱞᱤ ᱟᱹᱛᱩ ᱦᱤᱡᱩᱜ ᱮ ᱧᱮᱞ ᱠᱮᱜᱼᱟᱭ᱾ ᱡᱚᱠᱷᱚᱱ ᱞᱚᱣᱟ ᱵᱤᱞᱤ ᱟᱹᱛᱩ ᱦᱤᱡᱩᱜ ᱮ ᱧᱮᱞ ᱠᱮᱜᱼᱟᱭ, ᱢᱮᱱᱠᱷᱟᱱ ᱚᱱᱟ ᱞᱚᱣᱟ ᱵᱤᱞᱤ ᱫᱚᱭ ᱥᱟᱵ ᱠᱟᱛᱮ ᱮ ᱚᱣᱟᱨ ᱠᱮᱜᱼᱟᱭ ᱟᱨ ᱠᱮᱪᱟᱜ ᱠᱟᱛᱮ ᱮ ᱧᱮᱞ ᱠᱮᱜᱼᱟᱭ᱾ ᱚᱱᱟ ᱞᱚᱣᱟ ᱵᱤᱞᱤ ᱨᱮ ᱧᱟᱢ ᱠᱮᱜᱼᱟᱭ ᱵᱟᱝᱢᱟ 12 ᱢᱚᱠᱟ ᱩᱵ ᱢᱮᱱᱟᱜᱼᱟ᱾ ᱛᱚᱵᱮ ᱱᱚᱣᱟ 12 ᱢᱚᱠᱟ ᱩᱵ ᱩᱭᱦᱟᱹᱨ ᱠᱮᱫᱟᱭ, ᱱᱚᱣᱟ ᱢᱟ ᱡᱟᱦᱟᱸᱭ ᱢᱟᱹᱱᱢᱤᱭᱟᱜ ᱠᱟᱱ ᱜᱮᱭᱟ᱾ ᱟᱨ ᱱᱤᱱᱟᱹᱜ ᱡᱮᱞᱮᱧ ᱚᱠᱚᱭ ᱢᱮᱱᱟᱭᱟ? ᱱᱤᱱᱟᱹᱜ ᱡᱮᱞᱮᱧ ᱚᱠᱚᱭᱟᱜ ᱩᱵ ᱢᱮᱱᱟᱜᱼᱟ? ᱴᱷᱤᱠ ᱜᱮᱭᱟ, ᱤᱧ ᱫᱚ ᱨᱟᱡᱟ ᱨᱮᱱ ᱦᱚᱯᱚᱱ ᱮᱨᱟ ᱠᱟᱹᱱᱟᱹᱧ, ᱥᱮ ᱤᱧ ᱵᱟᱵᱟ ᱨᱟᱡᱟ ᱞᱮᱠᱟᱱ ᱦᱚᱲ ᱠᱟᱱᱟᱭ᱾ ᱤᱧ ᱛᱮᱦᱮᱧ ᱱᱚᱣᱟ ᱩᱵ ᱥᱟᱵ ᱠᱟᱛᱮᱧ ᱢᱮᱱᱮᱜᱼᱟ ᱡᱮ ᱤᱧ ᱵᱟᱵᱟ ᱱᱩᱭ ᱦᱚᱲ ᱚᱠᱟᱨᱮ ᱢᱮᱱᱟᱭᱟᱭ, ᱱᱩᱭ ᱛᱚᱞᱟᱥ ᱠᱟᱛᱮ ᱠᱚ ᱧᱟᱢᱤᱧ ᱢᱟ, ᱛᱚᱵᱮ ᱦᱩᱱᱟᱹᱝ ᱜᱮ ᱫᱟᱠᱟ ᱩᱛᱩᱧ ᱡᱚᱢᱟ᱾ ᱟᱨ ᱡᱩᱫᱤ ᱱᱩᱭ ᱚᱠᱚᱭ ᱠᱟᱱᱟᱭ, ᱚᱠᱟ ᱨᱤᱱᱤᱡ ᱠᱟᱱᱟᱭ, ᱡᱩᱫᱤ ᱵᱟᱝ ᱠᱚ ᱧᱟᱢᱮᱭᱟ, ᱩᱱ ᱦᱟᱹᱵᱤᱡ ᱫᱚ ᱫᱟᱠᱟ ᱩᱛᱩ ᱪᱮᱫ ᱦᱚᱸ ᱵᱟᱹᱧ ᱡᱚᱢ ᱦᱟᱛᱟᱲᱟ᱾ ᱛᱚᱵᱮ ᱱᱚᱣᱟ ᱠᱟᱛᱷᱟᱭ ᱠᱤᱨᱭᱟᱹ ᱠᱮᱜᱼᱟᱭ ᱟᱨ ᱚᱲᱟᱜ ᱮ ᱥᱮᱱ ᱮᱱᱟᱭ᱾ ᱚᱲᱟᱜ ᱥᱮᱱ ᱠᱟᱛᱮ ᱦᱚᱸ ᱫᱟᱠᱟ ᱩᱛᱩ ᱵᱟᱭ ᱡᱚᱡᱚᱢ ᱠᱟᱱᱟᱭ᱾ ᱡᱚᱠᱷᱚᱱ ᱫᱟᱠᱟ ᱩᱛᱩ ᱵᱟᱭ ᱡᱚᱢᱮᱜᱼᱟᱭ, ᱢᱮᱱᱠᱷᱟᱱ ᱜᱟᱛᱮ ᱠᱩᱲᱤ ᱠᱚ ᱠᱚ ᱠᱩᱞᱤ ᱠᱮᱫ ᱠᱚᱣᱟ ᱟᱡ ᱟᱭᱳ ᱵᱟᱵᱟ ᱛᱟᱹᱠᱤᱱ ᱡᱮ ᱟᱞᱮ ᱨᱮᱱ ᱵᱤᱴᱤ ᱫᱚ ᱪᱮᱫ ᱞᱟᱹᱜᱤᱫ ᱫᱟᱠᱟ ᱠᱚ ᱵᱟᱭ ᱡᱚᱢᱮᱜᱼᱟᱭ᱾ ᱟᱫᱚ ᱠᱤᱱ ᱠᱩᱞᱤᱭᱮ ᱠᱟᱱᱟ, "ᱦᱮᱸᱫᱟ ᱵᱤᱴᱤ, ᱪᱮᱫ ᱮᱢ ᱟᱹᱲᱤᱥᱮᱱᱟ? ᱫᱟᱠᱟ ᱩᱛᱩ ᱵᱟᱢ ᱡᱚᱢ ᱠᱟᱱᱟ?" ᱟᱫᱚ ᱩᱱᱤ ᱫᱚ ᱪᱮᱫ ᱦᱚᱸ ᱵᱟᱭ ᱨᱚᱲ ᱠᱟᱱᱟᱭ᱾ ᱢᱮᱱᱠᱷᱟᱱ ᱱᱚᱣᱟ ᱠᱟᱛᱷᱟ ᱜᱟᱛᱮ ᱠᱩᱲᱤ ᱠᱚ ᱥᱟᱞᱟᱜ ᱡᱟᱦᱟᱸ ᱛᱩᱯᱩᱱᱮ ᱪᱟᱞᱟᱣ ᱞᱮᱱᱟᱭ, ᱩᱱᱨᱮ ᱩᱱᱠᱩ ᱠᱚ ᱟᱸᱡᱚᱢ ᱞᱮᱫᱮᱭᱟ ᱡᱮ ᱤᱧ ᱫᱚ ᱱᱩᱭ 12 ᱢᱚᱠᱟ ᱩᱵ ᱟᱹᱱᱤᱡ ᱦᱚᱲ ᱠᱚ ᱧᱟᱢᱤᱧᱟ, ᱛᱚᱵᱮ ᱜᱮ ᱫᱟᱠᱟ ᱩᱛᱩᱧ ᱡᱚᱢᱟ᱾ ᱟᱨ ᱩᱱ ᱚᱠᱛᱚ ᱨᱮ ᱞᱟᱹᱭᱟᱫ ᱠᱚ ᱛᱟᱦᱮᱱᱟᱭ, ᱤᱧ ᱱᱩᱭ ᱦᱚᱲ ᱠᱚ ᱧᱟᱢᱤᱧᱟ, ᱟᱨ ᱱᱩᱭ ᱦᱚᱲ ᱡᱩᱫᱤ ᱠᱚᱲᱟ ᱜᱤᱫᱽᱨᱟᱹ ᱠᱟᱱᱟᱭ, ᱢᱮᱱᱠᱷᱟᱱ ᱱᱩᱭ ᱥᱟᱶ ᱤᱧ ᱵᱟᱯᱞᱟᱜᱼᱟ, ᱟᱨ ᱠᱩᱲᱤ ᱜᱤᱫᱽᱨᱟᱹ ᱠᱟᱱᱟᱭ, ᱢᱮᱱᱠᱷᱟᱱ ᱱᱩᱭ ᱥᱟᱶ ᱤᱧ ᱯᱷᱩᱞᱩᱜᱼᱟ, ᱛᱚᱵᱮ ᱦᱩᱱᱟᱹᱝ ᱜᱮ ᱤᱧ ᱫᱟᱠᱟ ᱩᱛᱩᱧ ᱡᱚᱢᱟ᱾ ᱛᱚᱵᱮ ᱚᱱᱟ ᱠᱟᱛᱷᱟᱭ ᱠᱤᱨᱭᱟᱹ ᱟᱠᱟᱫ ᱠᱟᱛᱷᱟ ᱜᱟᱛᱮ ᱠᱩᱲᱤ ᱴᱷᱮᱡ ᱠᱷᱚᱡ ᱠᱷᱚᱵᱚᱨ ᱧᱟᱢ ᱮᱱᱟ᱾ ᱢᱮᱱᱠᱷᱟᱱ ᱨᱟᱡᱟ ᱨᱮᱱ ᱦᱚᱯᱚᱱ ᱮᱨᱟ ᱡᱚᱠᱷᱚᱱ ᱫᱟᱠᱟ ᱩᱛᱩ ᱵᱟᱭ ᱡᱚᱢᱮᱜᱼᱟ, ᱢᱮᱱᱠᱷᱟᱱ ᱨᱟᱡᱟ ᱩᱭᱦᱟᱹᱨ ᱵᱷᱟᱵᱽᱱᱟ ᱨᱮ ᱯᱟᱲᱟᱣ ᱮᱱᱟᱭ᱾ ᱢᱮᱱᱫᱟ, ᱴᱷᱤᱠ ᱜᱮᱭᱟ, ᱦᱚᱯᱚᱱ ᱮᱨᱟᱹᱧ ᱱᱩᱭ 12 ᱢᱚᱠᱟ ᱩᱵ ᱟᱹᱱᱤᱡ ᱦᱚᱲ ᱜᱮᱛᱚᱭ ᱠᱷᱚᱡᱚᱜ ᱠᱟᱱᱟᱭ᱾ ᱴᱷᱤᱠ ᱜᱮᱭᱟ, ᱤᱧᱤᱧ ᱢᱮᱛᱟ ᱠᱚᱣᱟ ᱡᱟᱦᱟᱸ ᱛᱤᱱᱟᱹᱜ ᱟᱹᱛᱩ ᱯᱨᱚᱡᱟ ᱨᱮᱱ ᱦᱚᱲ ᱦᱮᱱᱟᱜ ᱠᱚᱣᱟ ᱡᱮ ᱱᱩᱭ 12 ᱢᱚᱠᱟ ᱩᱵ ᱟᱹᱱᱤᱡ ᱚᱠᱟᱨᱮ ᱢᱮᱱᱟᱭᱟ, ᱢᱟ ᱯᱟᱸᱡᱟ ᱯᱟᱱᱛᱮ ᱧᱟᱢᱮ ᱯᱮ᱾ ᱢᱮᱱᱠᱷᱟᱱ ᱡᱟᱦᱟᱸ ᱛᱤᱱᱟᱹᱜ ᱜᱮ ᱡᱚᱛᱚ ᱟᱹᱛᱩ ᱫᱤᱥᱚᱢ ᱯᱟᱸᱡᱟ ᱠᱚ ᱞᱟᱜᱟᱣ ᱮᱱᱟ, ᱯᱨᱚᱡᱟ ᱠᱚ, ᱟᱹᱛᱩ ᱦᱚᱲ ᱠᱚ, ᱚᱠᱟ ᱨᱮᱦᱚᱸ ᱩᱱᱤ 12 ᱢᱚᱠᱟ ᱩᱵ ᱟᱹᱱᱤᱡ ᱵᱟᱝ ᱠᱚ ᱧᱟᱢ ᱞᱮᱫᱮᱭᱟ᱾ ᱡᱚᱠᱷᱚᱱ ᱵᱟᱠᱚ ᱧᱟᱢᱮ ᱠᱟᱱᱟ, ᱚᱱᱟ ᱠᱟᱛᱷᱟ ᱫᱚ ᱢᱤᱫᱴᱮᱡ ᱠᱟᱹᱦᱩᱭ ᱟᱸᱡᱚᱢ ᱧᱟᱢ ᱠᱮᱜᱼᱟᱭ᱾ ᱩᱱᱤ ᱠᱟᱹᱦᱩ ᱫᱚ ᱵᱤᱨ ᱵᱩᱨᱩ ᱨᱮ ᱠᱟᱜ ᱠᱟᱜ ᱮ ᱩᱰᱟᱹᱣ ᱥᱮᱱᱚᱜᱼᱟᱭ ᱟᱨ 12 ᱢᱚᱠᱟ ᱩᱵ ᱟᱹᱱᱤᱡ ᱫᱚ ᱦᱚᱲᱮ ᱧᱟᱢ ᱠᱮᱫᱮᱭᱟᱭ᱾ ᱩᱱᱤ 12 ᱢᱚᱠᱟ ᱩᱵ ᱟᱹᱱᱤᱡ ᱦᱚᱲ ᱫᱚ ᱵᱤᱨ ᱵᱩᱨᱩ ᱨᱮᱜᱮ ᱵᱤᱨ ᱵᱩᱨᱩ ᱨᱮᱱ ᱡᱤᱵᱽ ᱡᱤᱭᱟᱹᱞᱤ ᱠᱚᱭ ᱜᱩᱯᱤ ᱠᱟᱱ ᱛᱟᱦᱮᱱᱟᱭ᱾ ᱡᱚᱠᱷᱚᱱ ᱫᱟᱦᱮ ᱛᱮᱜᱮᱭᱮ ᱩᱢᱩᱜ ᱟᱭ, ᱱᱟᱲᱠᱟᱜ ᱟᱭ, ᱛᱚᱣᱟ ᱛᱮᱜᱮᱭᱮ ᱩᱢ ᱱᱟᱲᱠᱟᱜ ᱟᱭ ᱟᱨ ᱛᱚᱣᱟ ᱜᱮᱭᱮ ᱡᱚᱢ ᱧᱩᱭᱟᱭ᱾ ᱩᱱᱤᱭᱟᱜ ᱦᱚᱲᱢᱚ ᱢᱩᱴᱷᱟᱹᱱ ᱟᱹᱰᱤ ᱱᱤᱯᱷᱩᱴ ᱟᱨ ᱫᱚᱲᱦᱚ ᱥᱟᱺᱦᱤᱡ, ᱩᱵ ᱠᱚᱦᱚᱸ ᱛᱟᱭ ᱚᱛ ᱛᱮ ᱚᱨᱚᱜ ᱞᱮᱠᱟ 12 ᱢᱚᱠᱟ ᱡᱷᱟᱹᱞ ᱡᱮᱞᱮᱧ ᱢᱮᱱᱟᱜ ᱛᱟᱭᱟ᱾ ᱢᱮᱱᱠᱷᱟᱱ ᱩᱱᱤ 12 ᱢᱚᱠᱟ ᱩᱵ ᱟᱹᱱᱤᱡ ᱦᱚᱲ, ᱡᱟᱦᱟᱸ ᱜᱮ ᱯᱟᱹᱦᱤᱞ ᱡᱩᱜᱽ ᱨᱮᱭᱟᱜ ᱠᱟᱛᱷᱟ ᱠᱟᱱᱟ, ᱡᱚᱠᱷᱚᱱ ᱩᱱᱤᱭᱟᱜ ᱩᱵ ᱢᱤᱫᱴᱮᱡ ᱜᱟᱱ ᱦᱚᱸ ᱧᱩᱨᱩᱜ ᱠᱟᱱ ᱛᱟᱦᱮᱱ ᱛᱟᱭᱟ, ᱢᱮᱱᱠᱷᱟᱱ ᱟᱹᱛᱷᱟᱹᱣᱲᱤ ᱫᱚ ᱵᱟᱭ ᱜᱤᱰᱤᱭᱮᱫ ᱛᱟᱦᱮᱱᱟᱭ᱾ ᱚᱱᱟ ᱩᱵ ᱫᱚ ᱥᱟᱢᱴᱟᱣ ᱵᱟᱲᱟ ᱠᱟᱛᱮ ᱡᱟᱦᱟᱸ ᱠᱚᱨᱮ ᱨᱮᱵᱮᱫ ᱠᱟᱜ ᱠᱟᱱ ᱛᱟᱦᱮᱱᱟᱭ᱾ ᱡᱚᱠᱷᱚᱱ ᱩᱱᱤ ᱦᱚᱲ ᱦᱚᱸ ᱢᱤᱫ ᱫᱤᱱ ᱫᱚ ᱞᱚᱣᱟ ᱜᱷᱟᱴ ᱨᱮ ᱪᱟᱞᱟᱣ ᱮᱱᱟᱭ, ᱡᱟᱦᱟᱸ ᱜᱟᱰᱟ ᱦᱮᱱᱟᱜᱼᱟ᱾ ᱟᱫᱚ ᱚᱱᱟ ᱚᱠᱛᱚ ᱨᱮ ᱞᱚᱣᱟ ᱵᱤᱞᱤᱭᱮ ᱧᱟᱢ ᱠᱮᱜᱼᱟᱭ ᱟᱨ ᱞᱚᱣᱟ ᱵᱤᱞᱤ ᱠᱟᱰᱮᱡ ᱛᱮ ᱵᱷᱩᱜᱟᱹᱜ ᱠᱮᱜᱼᱟᱭ ᱟᱨ ᱚᱸᱰᱮ ᱟᱭᱟᱜ ᱩᱵ ᱫᱚᱭ ᱥᱟᱢᱵᱟᱣ ᱠᱟᱫᱟᱭ ᱟᱨ ᱫᱟᱨᱮ, ᱡᱟᱦᱟᱸ ᱚᱱᱟ ᱞᱚᱣᱟ ᱵᱤᱞᱤ ᱫᱚ ᱫᱟᱜ ᱨᱮᱭᱮ ᱟᱹᱛᱩ ᱠᱟᱫᱟᱭ᱾ ᱡᱚᱠᱷᱚᱱ ᱚᱱᱟ ᱟᱹᱛᱩ ᱟᱠᱟᱫ ᱞᱚᱣᱟ ᱵᱤᱞᱤ ᱨᱮᱭᱟᱜ ᱩᱵ ᱜᱮ ᱥᱮ ᱞᱚᱣᱟ ᱵᱤᱞᱤ ᱥᱟᱶ ᱛᱮᱜᱮ ᱡᱟᱦᱟᱸ ᱫᱟᱜ ᱨᱮ ᱟᱹᱛᱩ ᱟᱠᱟᱫ ᱚᱱᱟ ᱞᱚᱣᱟ ᱜᱮᱭᱮ ᱧᱟᱢ ᱞᱮᱜᱼᱟᱭ ᱨᱟᱡᱟ ᱦᱚᱯᱚᱱ ᱮᱨᱟ ᱫᱚ᱾ ᱟᱨ ᱚᱱᱟ 12 ᱢᱚᱠᱟ ᱩᱵ ᱧᱮᱞ ᱠᱟᱛᱮ ᱜᱮ ᱨᱟᱡᱟ ᱦᱚᱯᱚᱱ ᱮᱨᱟ ᱫᱚᱭ ᱠᱤᱨᱭᱟᱹ ᱞᱮᱜᱼᱟᱭ ᱡᱮ, "ᱤᱧ ᱫᱚ 12 ᱢᱚᱠᱟ ᱩᱵ ᱟᱹᱱᱤᱡ ᱦᱚᱲ ᱠᱚ ᱧᱟᱢᱤᱧᱟ, ᱛᱚᱵᱮ ᱦᱩᱱᱟᱹᱝ ᱫᱟᱠᱟ ᱩᱛᱩᱧ ᱡᱚᱢᱟ᱾" ᱚᱱᱟ ᱦᱚᱸ ᱠᱚᱲᱟ ᱜᱤᱫᱽᱨᱟᱹ ᱠᱟᱱᱟᱭ ᱢᱮᱱᱠᱷᱟᱱ ᱩᱱᱤ ᱥᱟᱶᱮ ᱵᱟᱯᱞᱟᱜᱼᱟᱭ, ᱟᱨ ᱠᱩᱲᱤ ᱜᱤᱫᱽᱨᱟᱹ ᱠᱟᱱᱟᱭ ᱢᱮᱱᱠᱷᱟᱱ ᱩᱱᱤ ᱥᱟᱶᱮ ᱯᱷᱩᱞᱩᱜᱼᱟᱭ᱾ ᱛᱚᱵᱮ ᱩᱱᱤ ᱵᱤᱨ ᱵᱩᱨᱩ ᱨᱮᱱ ᱛᱟᱦᱮᱱ ᱠᱟᱱ ᱠᱚᱲᱟ ᱜᱤᱫᱽᱨᱟᱹᱭ ᱛᱟᱦᱮᱸ ᱞᱮᱱᱟᱭ ᱟᱨ ᱩᱱᱤ ᱫᱚ ᱵᱤᱨ ᱵᱩᱨᱩ ᱨᱮᱱ ᱡᱤᱵᱽ ᱡᱤᱭᱟᱹᱞᱤ ᱠᱚᱜᱮ ᱜᱩᱯᱤᱭᱟᱭ᱾ ᱢᱮᱱᱠᱷᱟᱱ ᱩᱱᱤ ᱠᱚᱲᱟ ᱜᱤᱫᱽᱨᱟᱹ ᱦᱟᱜ ᱵᱟᱨᱭᱟ ᱛᱤᱨᱭᱳ ᱛᱟᱦᱮᱸ ᱞᱮᱱ ᱛᱟᱭᱟ᱾ ᱡᱚᱠᱷᱚᱱ ᱵᱟᱨᱭᱟ ᱛᱤᱨᱭᱳ ᱛᱟᱦᱮᱸ ᱞᱮᱱ ᱛᱟᱭᱟ, ᱢᱤᱫᱴᱟᱜ ᱛᱤᱨᱭᱳ ᱫᱚ ᱥᱩᱠ ᱛᱤᱨᱭᱳ ᱟᱨ ᱢᱤᱫᱴᱮᱡ ᱛᱤᱨᱭᱳ ᱫᱚ ᱢᱩᱦᱤᱢ ᱛᱤᱨᱭᱳ ᱢᱮᱱᱛᱮ᱾ ᱟᱹᱰᱤ ᱵᱮᱥ ᱥᱟᱰᱮᱭᱟ, ᱱᱟᱥᱮ ᱡᱩᱫᱟᱹ ᱡᱩᱫᱟᱹ ᱧᱚᱜ, ᱢᱮᱱᱠᱷᱟᱱ ᱢᱩᱦᱤᱢ ᱛᱤᱨᱭᱳ ᱟᱨ ᱥᱩᱠ ᱛᱤᱨᱭᱳ, ᱡᱟᱦᱟᱸ ᱛᱤᱱᱟᱹᱜ ᱜᱮ ᱡᱟᱦᱟᱸ ᱱᱚᱣᱟ ᱥᱩᱠ ᱛᱤᱨᱭᱳ ᱚᱨᱚᱝᱟᱭ, ᱚᱸᱰᱮ ᱫᱚ ᱥᱟᱱᱟᱢ ᱡᱤᱵᱽᱼᱡᱤᱭᱟᱹᱞᱤ ᱠᱚ ᱢᱚᱱ ᱠᱩᱥᱤ ᱠᱚ ᱟᱹᱛᱤᱧ ᱡᱚᱝᱟ᱾ ᱟᱨ ᱢᱩᱦᱮᱢ ᱛᱤᱨᱭᱳᱭ ᱚᱨᱚᱝᱟᱭ, ᱚᱸᱰᱮ ᱫᱚ ᱥᱟᱱᱟᱢ ᱡᱤᱵᱽᱼᱡᱤᱭᱟᱹᱞᱤ ᱠᱚ ᱟᱡ ᱥᱮᱱ ᱠᱚ ᱦᱤᱡᱩᱜᱼᱟ, ᱟᱡ ᱴᱷᱮᱱ ᱠᱚ ᱥᱩᱨᱩᱜᱼᱟ᱾ ᱛᱚᱵᱮ ᱩᱱᱤ ᱢᱤᱫ ᱫᱤᱱ ᱫᱚ ᱚᱱᱠᱟ ᱜᱮ ᱟᱨᱦᱚᱸ ᱞᱚᱣᱟ ᱜᱷᱟᱴ ᱨᱮ, ᱡᱟᱦᱟᱸ ᱞᱚᱣᱟ ᱫᱟᱨᱮ ᱞᱟᱛᱟᱨ ᱨᱮ ᱱᱟᱹᱭ ᱞᱮᱠᱟ, ᱜᱟᱰᱟ ᱞᱮᱠᱟ ᱛᱟᱦᱮᱸ ᱠᱟᱱᱟ, ᱚᱸᱰᱮ ᱫᱷᱤᱨᱤ ᱪᱟᱞᱟᱣ ᱠᱟᱛᱮ ᱫᱩᱲᱩᱵ ᱟᱠᱟᱱᱟᱭ ᱟᱨ ᱢᱮᱱᱫᱟ, "ᱛᱮᱦᱮᱧ ᱤᱧ ᱛᱩᱯᱩᱱᱟ᱾" ᱟᱫᱚ ᱚᱱᱟ ᱞᱚᱣᱟ ᱰᱟᱹᱨ ᱪᱟᱸᱜᱟ ᱨᱮ ᱵᱟᱱᱟᱨ ᱛᱤᱨᱭᱳ ᱛᱟᱭᱮ ᱫᱚᱦᱚ ᱠᱟᱫᱟᱭ᱾ ᱚᱱᱟ ᱛᱤᱨᱭᱳ ᱵᱟᱱᱟᱨᱮ ᱫᱚᱦᱚ ᱠᱟᱫᱟᱭ ᱟᱨ ᱟᱡ ᱫᱚ ᱛᱩᱯᱩᱱ ᱞᱟᱹᱜᱤᱫ ᱞᱚᱣᱟ ᱜᱷᱟᱴ ᱨᱮ ᱢᱮᱱᱟᱭᱟᱭ᱾ ᱡᱚᱠᱷᱚᱱ ᱛᱩᱯᱩᱱ ᱠᱟᱱ ᱚᱠᱛᱚ ᱨᱮᱜᱮ ᱠᱟᱹᱦᱩ ᱫᱚ ᱠᱟᱜ ᱠᱟᱜ ᱮ ᱦᱮᱡ ᱮᱱᱟᱭ ᱟᱨ ᱢᱤᱫᱴᱟᱝ ᱥᱩᱠ ᱛᱤᱨᱭᱳ ᱢᱟᱭ ᱥᱟᱵ ᱠᱮᱫ ᱛᱟᱭᱟᱭ ᱟᱨ ᱠᱟᱜ ᱠᱟᱜ ᱮᱠᱫᱚᱢ ᱫᱟᱨᱮ ᱥᱟᱶᱛᱮ ᱩᱰᱟᱹᱣ ᱪᱟᱞᱟᱣ ᱮᱱᱟᱭ᱾ ᱡᱚᱠᱷᱚᱱᱮ ᱩᱰᱟᱹᱣ ᱤᱫᱤᱜ ᱠᱟᱱᱟᱭ, ᱩᱱᱤ ᱜᱩᱯᱤ ᱠᱚᱲᱟ ᱫᱚᱭ ᱢᱮᱱᱫᱟ, "ᱟᱨᱮ, ᱱᱩᱭ ᱠᱚᱭᱚᱜ ᱨᱟᱠᱟᱵ ᱠᱮᱫᱮᱭᱟ ᱩᱱᱤ ᱠᱟᱹᱦᱩ, ᱛᱚ ᱧᱮᱞᱮ ᱠᱟᱱᱟᱭ ᱛᱤᱨᱭᱳ ᱛᱟᱭ ᱢᱟᱭ ᱥᱟᱵ ᱟᱠᱟᱫᱟᱭ᱾" ᱛᱚᱵᱮ ᱩᱱᱤ ᱜᱩᱯᱤ ᱠᱚᱲᱟᱭ ᱢᱮᱱᱫᱟᱭ, "ᱮᱲᱮ ᱠᱟᱹᱦᱩ, ᱟᱢ ᱫᱚᱢ ᱪᱮᱫ ᱮᱢ ᱪᱤᱠᱟᱹᱭᱟ? ᱱᱚᱣᱟ ᱛᱤᱨᱭᱳ ᱫᱚ ᱮᱢ ᱠᱟᱹᱛᱤᱧ ᱢᱮ, ᱟᱢ ᱡᱟᱦᱟᱸ ᱜᱮᱢ ᱪᱟᱞᱟᱜᱼᱟ, ᱱᱚᱣᱟ ᱫᱚᱧ ᱨᱮᱡ ᱢᱮ ᱜᱮᱭᱟ᱾" ᱟᱫᱚ ᱛᱤᱨᱭᱳ ᱨᱮᱡ ᱢᱮᱱᱛᱮ ᱩᱱᱤ ᱫᱚᱭ ᱠᱩᱫᱟᱹᱣ ᱟᱠᱟᱫᱮᱭᱟᱭ ᱢᱩᱦᱮᱢ ᱛᱤᱨᱭᱳ ᱥᱟᱵ ᱠᱟᱛᱮ᱾ ᱡᱚᱠᱷᱚᱱ ᱢᱩᱦᱮᱢ ᱛᱤᱨᱭᱳ ᱥᱟᱵ ᱠᱮᱫᱟᱭ ᱟᱨᱮ ᱚᱨᱚᱢ ᱠᱟᱛᱮ ᱧᱮᱞ ᱠᱮᱜᱼᱟᱭ, ᱢᱮᱱᱠᱷᱟᱱ ᱡᱟᱦᱟᱸ ᱛᱤᱱᱟᱹᱜ ᱡᱤᱵᱽ ᱡᱤᱭᱟᱹᱞᱤ ᱠᱚᱭ ᱜᱩᱯᱤ ᱠᱟᱱ ᱛᱟᱦᱮᱱᱟ ᱵᱤᱨ ᱵᱩᱨᱩ ᱨᱮᱱ, ᱩᱱᱠᱩ ᱥᱟᱱᱟᱢ ᱠᱚ ᱦᱮᱡ ᱮᱱᱟ ᱟᱨ ᱩᱱᱤ ᱜᱩᱯᱤ ᱠᱚᱲᱟ ᱠᱚ ᱯᱟᱸᱡᱟ ᱟᱠᱟᱫᱮᱭᱟ᱾ ᱤᱱᱟᱹ ᱠᱷᱟᱱ ᱜᱮ ᱱᱩᱭ ᱠᱟᱹᱦᱩ ᱫᱚ ᱠᱟᱜ, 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 ᱱᱚᱣᱟ ᱫᱟᱨᱮ ᱠᱷᱚᱡ ᱦᱟᱱᱟ ᱫᱟᱨᱮ, ᱦᱟᱱᱟ ᱫᱟᱨᱮ ᱠᱷᱚᱡ ᱦᱟᱱᱟ ᱫᱟᱨᱮ, ᱦᱟᱱᱟ ᱫᱟᱨᱮ ᱠᱷᱚᱡ ᱦᱟᱱᱟ ᱫᱟᱨᱮ, ᱚᱱᱠᱟ ᱚᱱᱠᱟᱛᱮ ᱨᱟᱡᱟ ᱵᱟᱠᱷᱩᱞᱮ ᱥᱮᱴᱮᱨ ᱠᱮᱜᱼᱟ᱾ ᱨᱟᱡᱟ ᱵᱟᱠᱷᱩᱞ ᱡᱚᱠᱷᱚᱱᱮ ᱥᱮᱴᱮᱨ ᱠᱮᱜᱼᱟᱭ, ᱢᱮᱱᱠᱷᱟᱱ ᱩᱱᱤ 12 ᱢᱚᱠᱟ ᱦᱟᱹᱱᱤ ᱩᱵ ᱢᱟᱠᱚ ᱧᱟᱢ ᱠᱮᱫᱮᱭᱟ᱾ ᱟᱫᱚ 12 ᱢᱚᱠᱟ ᱦᱟᱹᱱᱤ ᱦᱚᱲ ᱠᱚ ᱧᱟᱢ ᱠᱮᱫᱮᱭᱟ, 12 ᱢᱚᱠᱟ ᱦᱟᱹᱱᱤ ᱦᱚᱲ ᱛᱚ ᱟᱹᱰᱤ ᱠᱚ ᱠᱩᱥᱤᱭᱮᱱᱟ᱾ ᱟᱨ ᱠᱷᱚᱵᱚᱨ ᱨᱟᱡᱟ ᱦᱚᱯᱚᱱ ᱮᱨᱟᱭ ᱧᱟᱢ ᱠᱮᱜᱼᱟᱭ ᱡᱮ 12 ᱢᱚᱠᱟ ᱦᱟᱹᱱᱤ ᱩᱵ ᱟᱹᱱᱤᱡ ᱦᱚᱲᱮ ᱥᱮᱴᱮᱨ ᱮᱱᱟᱭ, ᱩᱱᱤ ᱫᱚᱭ ᱠᱚᱲᱟ ᱠᱟᱱᱟᱭ᱾ ᱟᱫᱚ ᱩᱱᱤ ᱠᱷᱩᱥᱤ ᱛᱮ ᱢᱟᱲᱟᱝ ᱛᱮᱢᱟᱭ ᱢᱮᱱ ᱞᱮᱜᱼᱟ, "ᱤᱧ ᱵᱟᱯᱞᱟᱜᱼᱟ ᱠᱚᱲᱟ ᱠᱟᱱᱟᱭ ᱢᱮᱱᱠᱷᱟᱡ, ᱟᱨ ᱠᱩᱲᱤ ᱠᱟᱱᱟᱭ ᱢᱮᱱᱠᱷᱟᱡ ᱤᱧ ᱯᱷᱩᱞᱩᱜᱼᱟ᱾ ᱛᱚᱵᱮ ᱠᱚᱲᱟ ᱠᱟᱱᱟᱭ ᱢᱮᱱᱠᱷᱟᱡ ᱚᱱᱟ ᱠᱷᱟᱹᱛᱤᱨ ᱛᱮ ᱵᱟᱯᱞᱟ ᱢᱟᱲᱟᱝ ᱥᱮ ᱥᱤᱸᱫᱽᱨᱟᱹᱫᱟᱱ ᱢᱟᱲᱟᱝ ᱨᱮ ᱡᱟᱦᱟᱸᱭ ᱵᱟᱹᱦᱩ ᱠᱩᱲᱤ ᱵᱚᱱ ᱵᱟᱹᱨᱭᱟᱹᱛ ᱵᱚᱱ ᱥᱮᱱᱚᱜ ᱠᱟᱱᱟ, ᱡᱟᱦᱟᱸᱭ ᱵᱚᱱ ᱟᱹᱜᱩᱭᱮᱭᱟ, ᱩᱱᱤ ᱫᱚ ᱫᱩᱣᱟᱹᱨ ᱞᱟᱜᱟᱣ ᱚᱠᱛᱚ ᱨᱮ ᱩᱱᱤ ᱠᱩᱲᱤ ᱜᱤᱫᱽᱨᱟᱹ ᱫᱚ, ᱡᱟᱦᱟᱸᱭᱟᱜ ᱵᱟᱯᱞᱟ ᱦᱩᱭᱩᱜ ᱠᱟᱱᱟ, ᱩᱱᱤ ᱫᱚ ᱱᱟᱥᱮ ᱩᱭᱩ ᱯᱚᱴᱚᱢ ᱧᱚᱜ ᱠᱟᱛᱮ ᱟᱡ ᱡᱟᱶᱟᱭ ᱧᱮᱧᱮᱞᱮ ᱦᱤᱡᱩᱜᱼᱟᱭ᱾ ᱯᱟᱹᱲᱪᱷᱟᱣ ᱚᱠᱛᱚ ᱨᱮᱦᱚᱸ ᱠᱚ ᱧᱮᱞ ᱠᱚᱣᱟ ᱡᱟᱶᱟᱭ ᱠᱚᱫᱚ᱾ ᱛᱚᱵᱮ ᱧᱮᱞ ᱠᱟᱛᱮ ᱩᱱᱤ ᱛᱚᱭ ᱠᱩᱥᱤᱭᱮᱱᱟᱭ, "ᱪᱚᱞᱚ, ᱤᱧ ᱡᱟᱶᱟᱭ ᱢᱟᱧ ᱧᱟᱢ ᱟᱱᱟ᱾" ᱟᱫᱚ ᱤᱱᱟᱹ ᱠᱷᱟᱡ ᱜᱮ ᱟᱡ ᱦᱚᱸ ᱠᱷᱩᱥᱤ ᱨᱟᱹᱥᱠᱟᱹ ᱛᱮ ᱥᱟᱡᱟᱣ ᱥᱟᱯᱲᱟᱣ ᱟᱠᱟᱱᱟᱭ᱾ ᱢᱮᱱᱠᱷᱟᱱ ᱩᱱᱤ ᱠᱚ ᱫᱚᱦᱚ ᱠᱮᱫᱮᱭᱟ, ᱡᱚᱢ ᱧᱩ ᱠᱚ ᱨᱟᱹᱥᱠᱟᱹ ᱦᱚᱪᱚ ᱠᱮᱫᱮᱭᱟ, ᱡᱟᱦᱟᱸ ᱫᱚ ᱜᱩᱲ ᱠᱚ ᱟᱡᱚ ᱵᱟᱲᱟ ᱠᱮᱫᱮᱭᱟ, ᱢᱚᱪᱟ ᱠᱚᱠᱚ ᱦᱮᱲᱮᱢ ᱦᱚᱪᱚ ᱠᱮᱫ ᱛᱟᱭᱟ, ᱟᱨ ᱩᱱᱤ ᱦᱚᱸᱭ ᱨᱟᱹᱥᱠᱟᱹᱭᱮᱱᱟᱭ, "ᱪᱚᱞᱚ, ᱡᱚᱵ ᱵᱟᱯᱞᱟᱜ ᱠᱚ ᱢᱮᱱᱮᱜᱼᱟ, ᱛᱚ ᱤᱧ ᱦᱚᱸᱧ ᱨᱮᱵᱮᱱ ᱜᱮᱭᱟ᱾" ᱡᱚᱠᱷᱚᱱ ᱠᱚ ᱵᱟᱯᱞᱟ ᱠᱮᱫ ᱠᱤᱱᱟ, ᱟᱨ ᱵᱟᱯᱞᱟ ᱥᱤᱸᱫᱽᱨᱟᱹᱫᱟᱱ ᱯᱚᱨᱮ ᱫᱚ ᱵᱟᱹᱦᱩ ᱠᱩᱲᱤ ᱢᱟᱠᱚ ᱴᱩᱴᱩᱨᱤ ᱠᱚᱜᱼᱟ᱾ ᱟᱫᱚ ᱴᱩᱴᱩᱨᱤ ᱮ ᱠᱟᱱᱟᱭ, ᱢᱮᱱᱠᱷᱟᱱ ᱞᱟᱛᱟᱨ ᱥᱮᱫ ᱮ ᱠᱚᱭᱚᱜ ᱟᱠᱟᱫ ᱥᱤᱸᱫᱽᱨᱟᱹᱫᱟᱱ ᱯᱚᱨᱮ᱾ ᱡᱚᱠᱷᱚᱱ ᱥᱤᱸᱫᱽᱨᱟᱹᱫᱟᱱ ᱯᱚᱨᱮ ᱞᱟᱛᱟᱨ ᱥᱮᱫ ᱮ ᱠᱚᱭᱚᱜ ᱠᱮᱜᱼᱟᱭ, ᱩᱱᱤ ᱜᱩᱯᱤ ᱠᱚᱲᱟ ᱡᱟᱦᱟᱸᱭ ᱛᱟᱦᱮᱸ ᱞᱮᱱᱟᱭ, ᱩᱱᱤ ᱜᱩᱯᱤ ᱠᱚᱲᱟ ᱦᱟᱜ ᱡᱟᱸᱜᱟ ᱢᱟᱭ ᱫᱷᱟᱢᱲᱮ ᱜᱮᱛᱟᱭᱟ᱾ ᱡᱚᱠᱷᱚᱱ ᱡᱟᱸᱜᱟ ᱫᱷᱟᱢᱲᱮ ᱜᱮᱛᱟᱭᱟ, ᱚᱱᱟ ᱧᱮᱞᱛᱮ ᱩᱱᱤ ᱫᱚ ᱠᱟᱹᱴᱤᱡ ᱮᱴᱟᱜ ᱞᱮᱠᱟᱭ ᱵᱩᱡᱷᱟᱹᱣ ᱠᱮᱜᱼᱟᱭ, ᱱᱟᱥᱮ ᱵᱷᱤᱲᱠᱟᱹᱣ ᱧᱚᱜ᱾ ᱟᱨ ᱢᱮᱱᱫᱟ, "ᱳᱭ, ᱤᱧ ᱫᱚ ᱱᱩᱭ ᱴᱷᱮᱡ ᱠᱷᱚᱡ ᱫᱚ ᱚᱦᱤᱧ ᱥᱚᱝᱥᱟᱨᱟ᱾" ᱟᱫᱚ ᱚᱸᱰᱮ ᱠᱷᱚᱡ ᱮ ᱫᱟᱹᱲ ᱠᱟᱱ ᱛᱟᱦᱮᱱᱟᱭ᱾ ᱡᱚᱠᱷᱚᱱ ᱫᱟᱹᱲᱮ ᱢᱮᱱᱮᱫ ᱛᱟᱦᱮᱱᱟ, ᱧᱤᱨᱮ ᱢᱮᱱᱮᱫ ᱛᱟᱦᱮᱱᱟᱭ, ᱩᱱ ᱚᱠᱛᱚ ᱨᱮ ᱩᱱᱤ ᱠᱩᱲᱤ ᱜᱤᱫᱽᱨᱟᱹ ᱨᱮᱱ ᱦᱤᱞᱤ ᱛᱮ ᱛᱟᱦᱮᱸ ᱞᱮᱱᱟᱭ, ᱩᱱᱤ ᱫᱚᱭ ᱥᱟᱵ ᱥᱩᱨ ᱜᱚᱫ ᱠᱮᱫᱮᱭᱟᱭ ᱟᱨ ᱡᱟᱶᱟᱭ ᱠᱚᱲᱟ ᱦᱟᱜ ᱜᱟᱢᱪᱷᱟ ᱞᱩᱜᱽᱲᱤᱡ ᱟᱨ ᱵᱟᱹᱦᱩ ᱠᱩᱲᱤᱭᱟᱜ ᱥᱟᱹᱲᱤ, ᱡᱟᱦᱟᱸ ᱥᱤᱸᱫᱩᱨ ᱥᱟᱹᱲᱤ, ᱛᱚᱞ ᱜᱟᱹᱴ ᱠᱟᱜ ᱛᱟᱹᱠᱤᱱᱟᱭ᱾ ᱡᱚᱠᱷᱚᱱᱮ ᱛᱚᱞ ᱜᱟᱹᱴ ᱠᱟᱜ ᱛᱟᱹᱠᱤᱱᱟᱭ ᱟᱨᱮ ᱢᱮᱛᱟᱭ ᱠᱟᱱᱟᱭ, "ᱢᱟ ᱢᱟᱹᱭ, ᱩᱱᱟᱹᱜ ᱫᱤᱱ ᱫᱚ ᱡᱟᱶᱟᱭ ᱵᱟᱝ ᱠᱷᱟᱹᱛᱤᱨ ᱛᱮ ᱥᱮ 12 ᱢᱚᱠᱟ ᱩᱵ ᱟᱹᱱᱤᱡ ᱵᱟᱝ ᱠᱟᱹᱦᱤᱭᱟᱹᱜ ᱛᱮ ᱟᱢᱮᱢ ᱠᱤᱨᱭᱟᱹ ᱞᱮᱜᱼᱟ ᱡᱮ ᱡᱚᱵ ᱦᱟᱹᱵᱤᱡ ᱵᱟᱝ ᱠᱚ ᱧᱟᱢᱮᱭᱟ, ᱩᱱ ᱦᱟᱹᱵᱤᱡ ᱫᱚ ᱫᱟᱠᱟ ᱩᱛᱩ ᱵᱟᱹᱧ ᱡᱚᱢᱟ, ᱟᱨᱮᱢ ᱵᱟᱹᱜᱤ ᱞᱮᱜᱼᱟ᱾ ᱟᱨᱦᱚᱸᱢ ᱢᱮᱱ ᱞᱮᱜᱼᱟ, ᱠᱚᱲᱟ ᱠᱟᱱᱟᱭ ᱢᱮᱱᱠᱷᱟᱱ ᱵᱟᱯᱞᱟᱜᱼᱟ, ᱟᱨ ᱠᱩᱲᱤ ᱠᱟᱱᱟᱭ ᱢᱮᱱᱠᱷᱟᱱ ᱩᱱᱤ ᱥᱟᱞᱟᱜ ᱤᱧ ᱯᱷᱩᱞᱩᱜᱼᱟ᱾ ᱛᱟᱦᱞᱮ ᱛᱮᱦᱮᱧ ᱢᱟ ᱱᱚᱜᱼᱚᱭ ᱡᱟᱶᱟᱭᱮ ᱧᱟᱢᱮᱱᱟᱭ᱾ ᱟᱫᱚ ᱚᱠᱟᱢ ᱫᱟᱹᱲ ᱠᱟᱱᱟ? ᱢᱟ ᱛᱮᱦᱮᱧ ᱫᱚᱞᱟᱝ ᱜᱟᱹᱴ ᱢᱤᱫ ᱠᱟᱢ ᱠᱟᱱᱟ᱾ ᱟᱫᱚ ᱵᱟᱱᱟᱨ ᱟᱧᱪᱟᱨ ᱞᱩᱜᱽᱲᱤᱡ ᱠᱚ ᱛᱚᱞ ᱡᱚᱲᱟᱣ ᱠᱟᱜ ᱠᱤᱱᱟᱭ ᱟᱨ ᱢᱮᱛᱟᱜ ᱠᱤᱱᱟᱭ, ᱢᱟ ᱡᱟᱦᱟᱸ ᱥᱮᱫ ᱜᱮ ᱟᱢᱮᱢ ᱪᱟᱞᱟᱜᱼᱟ, ᱚᱱᱛᱮ ᱜᱮ ᱡᱟᱶᱟᱭ ᱦᱚᱸᱭ ᱪᱟᱞᱟᱜᱼᱟᱭ᱾ ᱟᱨ ᱡᱟᱦᱟᱸᱭ ᱜᱮ ᱡᱟᱦᱟᱸ ᱥᱮᱫ ᱡᱟᱶᱟᱭ ᱡᱩᱫᱤ ᱪᱟᱞᱟᱜᱼᱟᱭ, ᱢᱮᱱᱠᱷᱟᱱ ᱡᱟᱶᱟᱭ ᱥᱟᱶᱛᱮ ᱟᱢ ᱦᱚᱸᱢ ᱪᱟᱞᱟᱜᱼᱟ᱾ ᱟᱫᱚ ᱱᱚᱜᱼᱚ ᱱᱚᱣᱟ ᱠᱟᱛᱷᱟ ᱜᱮ ᱵᱟᱹᱦᱩ ᱟᱨ ᱡᱟᱶᱟᱭ ᱟᱧᱪᱟᱨ ᱞᱩᱜᱽᱲᱤᱡ ᱵᱚᱱ ᱛᱚᱞ ᱢᱤᱫ ᱮᱫ ᱠᱚᱣᱟ᱾ ᱢᱟ ᱛᱚᱵᱮ ᱜᱟᱛᱮ ᱠᱚ, ᱵᱟᱹᱦᱩ ᱟᱨ ᱡᱟᱶᱟᱭ ᱥᱟᱹᱜᱩᱱ ᱵᱟᱯᱞᱟ ᱨᱮ ᱟᱧᱪᱟᱨ ᱞᱩᱜᱽᱲᱤᱡ ᱪᱮᱫᱟᱜ ᱵᱚᱱ ᱛᱚᱞᱮᱫ ᱠᱚᱣᱟ, ᱱᱚᱣᱟ ᱠᱟᱛᱷᱟ ᱵᱚᱱ ᱵᱟᱰᱟᱭ ᱠᱮᱫᱟ᱾ ᱱᱤᱝᱠᱟᱹ ᱜᱮ ᱱᱟᱣᱟ ᱱᱟᱣᱟ ᱵᱷᱤᱰᱤᱭᱳ ᱞᱤᱧ ᱵᱮᱱᱟᱣᱮᱫᱼᱟ ᱟᱨ ᱵᱮᱱᱟᱣ ᱠᱟᱛᱮ ᱱᱚᱣᱟ ᱟᱹᱨᱥᱤ ᱟᱦᱞᱟ ᱤᱭᱩᱴᱩᱵᱽ ᱨᱮ ᱟᱯᱞᱳᱰ ᱦᱩᱭᱩᱜ ᱠᱟᱱᱟ᱾ ᱱᱚᱣᱟ ᱠᱟᱹᱦᱱᱤ ᱛᱤᱱᱟᱹᱜ ᱵᱮᱥ ᱯᱮ ᱵᱩᱡᱷᱟᱹᱣ ᱠᱮᱜᱼᱟ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱟᱦᱟᱸᱭ ᱠᱚ ᱵᱟᱝ ᱯᱮ ᱥᱟᱵᱥᱠᱨᱟᱭᱤᱵ ᱟᱠᱟᱫᱼᱟ, ᱩᱱᱠᱩ ᱥᱟᱵᱥᱠᱨᱟᱭᱤᱵ ᱠᱟᱛᱟ ᱵᱚᱱ ᱯᱮ ᱟᱨ ᱚᱞ ᱥᱤᱞᱮᱠᱴ ᱠᱟᱛᱮ ᱚᱱᱟ ᱜᱷᱟᱱᱴᱤ ᱫᱚ ᱴᱤᱰᱟᱹᱜ ᱴᱟᱲᱟᱝ ᱢᱟᱨᱟᱣ ᱛᱮ ᱥᱟᱰᱮ ᱦᱚᱪᱚᱭ ᱛᱟᱵᱚᱱ ᱯᱮ᱾ ᱢᱟ ᱛᱚᱵᱮ ᱱᱚᱣᱟ ᱵᱷᱤᱰᱤᱭᱳ ᱫᱚ ᱱᱤᱱᱟᱹᱜ ᱢᱮᱱ ᱠᱟᱛᱮ ᱜᱮ ᱥᱟᱱᱟᱢ ᱠᱚ ᱢᱩᱪᱟᱹᱫ ᱡᱚᱦᱟᱨ᱾